ᱛᱚ ᱯᱷᱟᱭᱱᱟᱞᱤ ᱱᱤᱛ ᱫᱚ ᱚᱠᱟ ᱡᱟᱭᱜᱟ ᱞᱤᱧ ᱦᱤᱡᱩᱜᱼᱟ ᱢᱮᱱᱛᱮ, ᱰᱟᱹᱭᱱᱤᱢᱟᱨᱤ, ᱚᱱᱟ ᱡᱟᱭᱜᱟ ᱞᱤᱧ ᱦᱮᱡ ᱛᱤᱭᱟᱹᱜ ᱠᱮᱫᱟ᱾ ᱟᱨ ᱱᱤᱛ ᱫᱚ ᱱᱚᱰᱮ ᱡᱟᱹᱱᱩᱢ ᱫᱟᱨᱮ ᱢᱮᱱᱟᱜᱼᱟ ᱛᱷᱚᱲᱟ ᱞᱟᱦᱟ ᱧᱚᱜ ᱨᱮ, ᱚᱱᱟ ᱡᱟᱹᱱᱩᱢ ᱫᱟᱨᱮ ᱴᱷᱮᱡ ᱞᱤᱧ ᱤᱫᱤ ᱯᱮᱭᱟ, ᱴᱷᱤᱠ ᱜᱮᱭᱟ? ᱛᱚᱵᱮ ᱫᱮᱞᱟ ᱟᱹᱞᱤᱧ ᱥᱟᱶ ᱨᱮᱜᱮ ᱛᱟᱦᱮᱱ ᱯᱮ ᱟᱨ ᱵᱷᱤᱰᱤᱭᱳ ᱧᱮᱞ ᱛᱮᱜᱮ ᱛᱟᱦᱮᱱ ᱯᱮ᱾ ᱟᱨ ᱰᱟᱹᱭᱱᱤᱢᱟᱨᱤ ᱨᱮᱱᱟᱜ ᱡᱟᱹᱱᱩᱢ ᱵᱚᱞᱮ ᱟᱹᱰᱤ ᱦᱮᱲᱮᱢ ᱜᱮᱭᱟ᱾ ᱟᱫᱚ ᱱᱤᱛᱚᱜ ᱞᱤᱧ ᱪᱟᱞᱟᱜ ᱠᱟᱱᱟ ᱡᱟᱹᱱᱩᱢ ᱜᱚᱫ᱾ ᱟᱨ ᱦᱟᱱᱮ ᱦᱟᱸᱰᱮ ᱫᱚ, ᱦᱟᱱᱮ ᱡᱮ ᱵᱩᱨᱩ ᱧᱮᱞᱚᱜ ᱠᱟᱱ, ᱛᱷᱚᱲᱟ ᱛᱷᱚᱲᱟ ᱧᱮᱞᱚᱜ ᱠᱟᱱᱟ, ᱚᱸᱰᱮ ᱫᱚ ᱡᱚᱢᱫᱩᱣᱟᱨ ᱠᱚ ᱢᱮᱛᱟᱜᱼᱟ, ᱥᱩᱨ ᱜᱮᱭᱟ ᱱᱚᱸᱰᱮ ᱠᱷᱚᱱ᱾ ᱟᱨ ᱦᱚᱸᱜᱼᱚᱭ ᱧᱮᱞᱮᱫ ᱠᱟᱱ ᱜᱮᱭᱟ ᱯᱮ, ᱱᱚᱣᱟ ᱪᱮᱫ ᱠᱟᱱᱟ? ᱦᱚᱸᱜᱼᱚᱭ ᱦᱟᱯᱮ ᱥᱩᱨ ᱠᱷᱚᱱᱤᱧ ᱧᱮᱞ ᱦᱚᱪᱚᱭᱮᱫ ᱯᱮᱭᱟ᱾ ᱦᱚᱸᱜᱼᱚᱭ ᱦᱟᱹᱛᱤᱭᱟᱜ ᱤᱡ ᱠᱟᱱᱟ ᱱᱚᱣᱟ ᱫᱚ᱾ ᱦᱮᱸ, ᱦᱤᱡᱩᱜ ᱠᱟᱱᱟ ᱠᱚ ᱯᱟᱥᱮᱡ ᱧᱤᱫᱟᱹ, ᱴᱷᱤᱠ ᱵᱟᱹᱱᱩᱜᱼᱟ᱾ ᱦᱚᱸᱜᱼᱚᱭ ᱢᱚᱡᱽ ᱛᱮ ᱧᱮᱞ ᱯᱮ᱾ ᱦᱚᱸᱜᱼᱚᱭ ᱵᱚᱛᱚᱨ ᱦᱚᱸ ᱵᱚᱛᱚᱨ ᱜᱮ᱾ ᱪᱮᱫ ᱮᱢ ᱢᱮᱱᱟ, ᱵᱤᱨ ᱜᱟᱡᱟᱲ ᱮᱱᱨᱮᱦᱚᱸ ᱞᱤᱧ ᱦᱮᱡ ᱠᱟᱱᱟ ᱤᱱᱠᱟ ᱛᱮᱜᱮ᱾ ᱛᱚ ᱫᱟᱜ ᱨᱮᱞᱤᱧ ᱯᱟᱨᱚᱢᱚᱜ ᱠᱟᱱᱟ᱾ ᱱᱤᱛ ᱫᱚ ᱫᱟᱜ ᱢᱮᱱᱟᱜᱼᱟ ᱦᱚᱸᱜᱼᱚᱭ᱾ ᱯᱟᱨᱚᱢ ᱥᱟᱹᱛ ᱠᱮᱫᱟ, ᱱᱤᱛ ᱫᱚ ᱫᱮᱞᱟ ᱟᱨᱦᱚᱸ ᱞᱟᱦᱟ ᱥᱮᱫ᱾ ᱛᱚ ᱡᱟᱹᱱᱩᱢ ᱫᱟᱨᱮ ᱞᱤᱧ ᱛᱤᱭᱟᱹᱜ ᱠᱟᱜᱼᱟ ᱦᱟᱸᱜ ᱥᱩᱨ ᱨᱮᱜᱮ᱾ ᱦᱟᱯᱟᱭ ᱦᱟᱯᱟᱭ ᱢᱤᱫ ᱜᱷᱟᱹᱲᱤ, ᱩᱞᱤ ᱫᱟᱜ ᱟᱞᱚᱯᱮ ᱡᱚᱨᱚᱭ ᱛᱟᱯᱮᱭᱟ, ᱴᱷᱤᱠ ᱜᱮᱭᱟ? ᱨᱚᱲ ᱟᱸᱡᱚᱢ ᱛᱮ᱾ ᱵᱟᱠᱷᱟᱡ ᱚᱛ ᱨᱮ ᱧᱩᱨᱩᱜᱼᱟ ᱩᱞᱤ ᱫᱟᱜ ᱫᱚ᱾ ᱯᱤᱠᱱᱤᱠ ᱞᱮᱱᱟ ᱠᱚ ᱱᱚᱰᱮ ᱦᱚᱸ, ᱪᱩᱞᱦᱟᱹ ᱠᱚ ᱢᱮᱱᱟᱜᱼᱟ᱾ ᱱᱚᱜᱼᱚᱭ ᱫᱷᱤᱨᱤ ᱨᱮᱱᱟᱜ ᱪᱩᱞᱦᱟᱹ ᱠᱚ ᱵᱮᱱᱟᱣ ᱠᱟᱜᱼᱟ᱾ ᱡᱟᱹᱱᱩᱢ ᱫᱚ ᱢᱮᱱᱟᱜᱼᱟ ᱥᱮ ᱵᱟᱹᱱᱩᱜᱼᱟ? ᱤᱧ ᱠᱟᱡᱟᱠ ᱡᱚᱡᱚᱢ ᱥᱟᱱᱟᱭᱮᱫᱤᱧ ᱠᱟᱱ᱾ ᱦᱮᱸ? ᱡᱚᱡᱚᱢ ᱥᱟᱱᱟ ᱛᱮ ᱩᱞᱤ ᱫᱟᱜ ᱠᱚᱧ ᱩᱫ ᱮᱫ᱾ ᱩᱱᱟᱹᱜ ᱥᱟᱺᱜᱤᱧ ᱠᱷᱚᱱ ᱞᱟᱝ ᱦᱮᱡ ᱠᱟᱱᱟ ᱡᱟᱹᱱᱩᱢ ᱫᱚ᱾ ᱚ ᱦᱚᱸ᱾ ᱥᱟᱺᱜᱤᱧ ᱠᱷᱚᱱ ᱢᱟ ᱮᱠᱫᱚᱢ ᱚᱱᱟ ᱥᱟᱠᱟᱢ ᱜᱮ ᱢᱟᱱᱮ ᱡᱟᱹᱱᱩᱢ ᱵᱤᱞᱤ ᱞᱮᱠᱟ ᱧᱮᱞᱚᱜ ᱠᱟᱱ ᱛᱟᱦᱮᱱᱟ᱾ ᱟᱨ ᱱᱤᱛ ᱢᱟ ᱵᱟᱹᱱᱩᱜᱼᱟ, ᱮᱠᱮᱱ ᱫᱟᱨᱮ᱾ ᱚᱱᱟ ᱜᱮᱞᱤᱧ ᱥᱮᱸᱫᱽᱨᱟᱭᱮᱫᱟ, ᱟᱫᱚ ᱡᱚᱢ ᱞᱟᱹᱜᱤᱫ ᱫᱚᱞᱤᱧ ᱧᱟᱢ ᱠᱟᱫᱟ᱾ ᱢᱮᱱᱟᱜᱼᱟ, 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 ᱛᱷᱚᱲᱟ ᱜᱟᱱ ᱢᱮᱱᱟᱜᱼᱟ᱾ ᱡᱚᱡᱚ ᱜᱮᱭᱟ ᱥᱮ ᱪᱮᱫ, ᱚᱱᱟ ᱛᱮᱠᱚ ᱥᱟᱨᱮᱡ ᱦᱚᱴᱚ ᱠᱟᱜᱼᱟ ᱱᱚᱣᱟ ᱫᱚ᱾ ᱛᱷᱚᱲᱟ ᱛᱷᱚᱲᱟ ᱢᱮᱱᱟᱜᱼᱟ ᱦᱟᱱᱮ᱾ ᱱᱚᱜᱼᱚᱭ ᱧᱮᱞ ᱫᱟᱯᱮ᱾ ᱱᱤᱛ ᱤᱭᱟᱹᱭᱮᱫ ᱠᱟᱱ ᱛᱟᱹᱞᱤᱧᱟ᱾ ᱪᱟᱠᱷᱟᱭᱟᱞᱟᱝ᱾ ᱡᱚᱢ ᱟᱹᱭᱠᱟᱹᱣ ᱫᱟᱞᱤᱧ᱾ ᱱᱚᱜᱼᱚᱭ ᱡᱟᱹᱱᱩᱢ᱾ ᱡᱚᱢ ᱠᱟᱜ ᱞᱮᱜᱮ ᱞᱤᱧ, ᱪᱮᱫ ᱟᱹᱰᱤ ᱥᱤᱵᱤᱞ ᱟᱹᱭᱠᱟᱹᱜ ᱠᱟᱱᱟ᱾ ᱥᱤᱵᱤᱞ ᱜᱮᱭᱟ? ᱱᱚᱣᱟ ᱫᱚ ᱚᱱᱟ ᱛᱮᱜᱮ ᱠᱚ ᱵᱟᱹᱜᱤ ᱦᱚᱴᱚ ᱠᱟᱣᱫᱟ ᱛᱟᱦᱮᱱᱟ᱾ ᱩᱞᱤ ᱫᱟᱜ ᱟᱨᱯᱮ ᱡᱚᱨᱚᱭ ᱛᱟᱯᱮᱭᱟ, ᱦᱮᱸ᱾ ᱟᱹᱞᱤᱧ ᱧᱮᱞᱛᱮ ᱟᱨ ᱠᱷᱟᱡ᱾ ᱪᱮᱫ ᱮᱢ ᱢᱮᱱᱟ? ᱚᱱᱟ ᱠᱚᱨᱮ᱾ ᱦᱮᱲᱮᱢ ᱠᱟᱱ ᱜᱮᱭᱟ ᱦᱮᱲᱮᱢ ᱫᱚ᱾ ᱟᱫᱚ ᱟᱭᱢᱟ ᱫᱟᱨᱮ ᱢᱮᱱᱟᱜᱼᱟ ᱵᱟᱝ, ᱮᱠᱫᱚᱢ ᱡᱟᱹᱱᱩᱢ ᱨᱮᱱᱟᱜ ᱵᱟᱜᱟᱱ ᱢᱟᱱᱮ ᱦᱟᱱᱮ᱾ ᱚᱱᱟᱛᱮ ᱱᱚᱸᱰᱮ ᱫᱚ ᱢᱟᱱᱮ ᱮᱠᱫᱚᱢ ᱵᱚᱞᱚ ᱛᱚᱨᱟ ᱨᱮᱜᱮ ᱧᱟᱢ ᱜᱚᱫᱚᱜᱼᱟ ᱛᱚ, ᱚᱱᱟᱛᱮ ᱯᱟᱥᱮᱡ ᱪᱟᱵᱟᱣ ᱠᱟᱜᱼᱟ ᱠᱚ᱾ ᱧᱟᱢᱚᱜ ᱜᱮᱭᱟ, ᱮᱠᱫᱚᱢ ᱦᱟᱱᱛᱮ ᱥᱟᱺᱜᱤᱧ ᱧᱚᱜ ᱪᱟᱞᱟᱜ ᱡᱟᱹᱨᱩᱲᱟ, ᱯᱩᱨᱟ ᱡᱟᱹᱱᱩᱢ ᱵᱟᱜᱟᱱ ᱢᱮᱱᱟᱜᱼᱟ ᱱᱚᱛᱮ᱾ ᱱᱚᱜᱼᱚᱭ ᱯᱩᱱᱭᱟᱧ ᱛᱤᱭᱟᱹᱜ ᱠᱮᱫᱟ, ᱵᱟᱨᱭᱟᱧ ᱦᱟᱹᱴᱤᱧᱟᱭ ᱠᱟᱱᱟ, ᱵᱟᱨᱭᱟ ᱤᱧ᱾ ᱟᱫᱚ ᱦᱟᱱᱛᱮ ᱞᱤᱧ ᱧᱮᱞ ᱠᱟᱜ ᱞᱮᱜᱮ ᱟᱨᱦᱚᱸ᱾ ᱛᱚ ᱟᱨᱦᱚᱸ ᱞᱟᱦᱟ ᱥᱮᱫ ᱞᱤᱧ ᱪᱟᱞᱟᱜ ᱠᱟᱱᱟ, ᱮᱴᱟᱜ ᱫᱟᱨᱮ ᱨᱮᱱᱟᱜ ᱞᱤᱧ ᱧᱮᱞᱟ᱾ ᱮᱠᱮᱱ ᱫᱟᱨᱮ ᱜᱮ᱾ ᱚᱸᱰᱮ ᱢᱤᱫᱴᱮᱡ ᱫᱟᱨᱮ ᱞᱤᱧ ᱦᱮᱡ ᱮᱱᱟ᱾ ᱱᱚᱜᱼᱚᱭ ᱡᱟ ᱩᱰᱤᱡ ᱵᱟᱨᱭᱟ ᱯᱮᱭᱟ᱾ ᱢᱤᱫᱴᱮᱡ᱾ ᱟᱹᱰᱤ ᱢᱩᱥᱠᱤᱞ ᱛᱤᱭᱳᱜ ᱦᱚᱸ ᱟᱹᱭᱠᱟᱹᱜ ᱠᱟᱱᱟ᱾ ᱩᱱᱤ ᱜᱚᱫ ᱮᱫ ᱠᱟᱱ ᱛᱟᱹᱞᱤᱧᱟ᱾ ᱢᱚᱡᱽ ᱛᱮ ᱯᱟᱹᱴᱤᱜ ᱟᱢ᱾ ᱦᱩᱭᱩᱜᱼᱟ, ᱦᱩᱭᱩᱜᱼᱟ, ᱤᱱᱟᱹᱜᱮ᱾ ᱰᱟᱴᱟ ᱠᱷᱩᱨᱩᱜᱼᱟ ᱠᱷᱟᱡ ᱫᱚ᱾ ᱡᱟᱹᱥᱛᱤ ᱵᱟᱞᱟᱝ ᱡᱚᱢᱟ᱾ ᱚ, ᱩᱱᱠᱩ ᱚᱰᱤᱭᱮᱱᱥ ᱠᱚ ᱞᱟᱹᱜᱤᱫ ᱞᱟᱝ ᱤᱫᱤ ᱛᱚᱨᱟᱭᱟ ᱦᱟᱸᱜ᱾ ᱟᱯᱮ ᱞᱟᱹᱜᱤᱫ ᱦᱚᱸᱞᱤᱧ ᱤᱫᱤ ᱛᱚᱨᱟᱭᱟ᱾ ᱚᱱᱟ ᱰᱤᱥᱠᱨᱤᱯᱥᱚᱱ ᱨᱮ ᱦᱟᱸᱜ ᱪᱮᱠ ᱯᱮ, ᱴᱷᱤᱠ ᱜᱮᱭᱟ? ᱚᱸᱰᱮ ᱜᱮᱯᱮ ᱧᱟᱢᱟ ᱡᱟᱹᱱᱩᱢ ᱫᱚ᱾ ᱡᱟᱹᱱᱩᱢᱮ ᱜᱚᱫ ᱮᱫ ᱛᱟᱹᱞᱤᱧᱟ, ᱧᱮᱞᱮ ᱯᱮ᱾ ᱮᱠᱮᱱ ᱵᱮᱨᱮᱞ ᱵᱮᱨᱮᱞ ᱭᱟ᱾ ᱵᱮᱨᱮᱞ ᱵᱮᱨᱮᱞ ᱧᱟᱢᱚᱜ ᱠᱟᱱᱟ᱾ ᱦᱤᱡᱩᱜ ᱠᱟᱱᱟ ᱠᱚ, ᱯᱟᱹᱴᱤᱜ ᱠᱟᱱ ᱛᱟᱹᱞᱤᱧ᱾ ᱯᱟᱹᱴᱤ ᱠᱟᱱᱟ ᱭᱟ᱾ ᱯᱟᱹᱴᱤ ᱜᱮᱭᱟ ᱡᱟᱹᱱᱩᱢ ᱫᱟᱨᱮ ᱫᱚ᱾ ᱜᱚᱫ ᱮᱫ ᱛᱟᱹᱞᱤᱧᱟᱭ᱾ ᱛᱤᱱᱟᱹᱜ ᱜᱟᱱᱮᱢ ᱧᱟᱢ ᱠᱮᱫ ᱛᱟᱞᱟᱝᱟ? ᱱᱚᱜᱼᱚᱭ ᱵᱮᱨᱮᱞ ᱜᱮ ᱱᱚᱣᱟ᱾ ᱮᱢ ᱢᱮᱱᱟ, ᱡᱚᱢ ᱦᱩᱭᱩᱜᱼᱟ ᱚᱱᱟᱜᱮ᱾ ᱱᱚᱣᱟ ᱦᱚᱸ ᱦᱚᱸᱜᱼᱚᱭ ᱥᱮᱭᱟ ᱜᱮᱭᱟ᱾ ᱱᱚᱰᱮ ᱡᱟᱹᱥᱛᱤ ᱵᱟᱝ ᱧᱟᱢᱚᱜ ᱠᱟᱱᱟ, ᱚᱱᱟᱛᱮ ᱩᱰᱩᱠᱚᱜ ᱠᱟᱱᱟᱞᱤᱧ᱾ ᱪᱮᱫ ᱮᱢ ᱢᱮᱱᱟ? ᱫᱮᱞᱟ᱾ ᱫᱮᱞᱟ, ᱪᱟᱞᱟᱜ ᱟᱵᱚᱱ ᱱᱤᱛ ᱫᱚ᱾ ᱦᱚᱸ ᱚᱱᱠᱟ ᱫᱟᱬᱟᱱ ᱜᱮ ᱦᱟᱱᱮ, ᱟᱹᱰᱤ ᱢᱚᱡᱽ ᱛᱮ ᱯᱷᱮᱰᱚᱜ ᱦᱩᱭᱩᱜ ᱠᱟᱱᱟ, ᱟᱨ ᱠᱷᱟᱡ ᱵᱷᱤᱸᱫᱟᱹᱲᱟ᱾ ᱡᱟᱹᱱᱩᱢ ᱥᱮᱭᱟ ᱜᱮᱭᱟ ᱨᱮ, ᱦᱚᱸᱜᱼᱚᱭ᱾ ᱵᱟᱭᱤᱠ ᱢᱮᱱᱟᱜ ᱛᱟᱞᱟᱝ ᱜᱮᱭᱟ ᱛᱚ᱾ ᱦᱟᱱᱮ ᱱᱚᱛᱮ ᱨᱮ ᱵᱟᱭᱤᱠ, ᱦᱟᱱᱮ ᱟᱹᱰᱤ ᱥᱟᱺᱜᱤᱧ ᱮᱠᱫᱚᱢ, ᱨᱮ, ᱦᱟᱱᱮ᱾ ᱱᱤᱛ ᱫᱚ ᱮᱴᱟᱜ ᱧᱚᱜ ᱥᱮᱫ ᱞᱤᱧ ᱦᱮᱡ ᱮᱱᱟ, ᱟᱨ ᱚᱸᱰᱮ ᱢᱤᱫᱴᱮᱡ ᱫᱟᱨᱮ ᱢᱮᱱᱟᱜᱼᱟ, ᱚᱸᱰᱮ ᱡᱚ ᱞᱤᱧ ᱧᱮᱞ ᱧᱟᱢ ᱠᱟᱜᱼᱟ᱾ ᱟᱫᱚ ᱱᱚᱸᱰᱮᱱᱟᱜ ᱞᱤᱧ ᱴᱮᱥᱴ ᱵᱟᱲᱟ ᱠᱟᱜ ᱞᱮᱜᱮ ᱪᱮᱫ ᱞᱮᱠᱟ ᱟᱹᱭᱠᱟᱹᱜᱼᱟ᱾ ᱢᱟᱥᱮ ᱜᱚᱫ ᱛᱟᱞᱟᱝ ᱢᱮ᱾ ᱱᱚᱸᱰᱮ ᱫᱚ ᱡᱟᱹᱥᱛᱤ ᱧᱚᱜ ᱜᱮ ᱢᱮᱱᱟᱜᱼᱟ, ᱦᱟᱱᱮ ᱧᱮᱞ ᱯᱮ᱾ ᱜᱚᱫ ᱮᱫ ᱠᱟᱱ ᱛᱟᱹᱞᱤᱧᱟ᱾ ᱪᱮᱫ ᱞᱮᱠᱟ ᱟᱹᱭᱠᱟᱹᱜ ᱠᱟᱱᱟ? ᱱᱚᱸᱰᱮ ᱦᱚᱸ ᱦᱚᱸ ᱥᱤᱵᱤᱞ ᱠᱟᱱ ᱜᱮᱭᱟ᱾ ᱥᱤᱵᱤᱞ ᱠᱟᱱ ᱜᱮᱭᱟ᱾ ᱦᱟᱸᱰᱮ ᱯᱨᱚᱛᱷᱚᱢ ᱞᱤᱧ ᱡᱚᱢ ᱞᱮᱫ ᱚᱠᱟᱴᱟᱜ, ᱚᱱᱟ ᱠᱷᱚᱱ ᱫᱚ ᱥᱤᱵᱤᱞ ᱠᱟᱱ ᱜᱮᱭᱟ᱾ ᱯᱟᱹᱴᱤᱜ ᱠᱟᱱᱟᱢ? ᱟᱥᱛᱮ, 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 ᱡᱟᱹᱥᱛᱤ ᱫᱚ ᱵᱟᱝ᱾ ᱟᱯᱮ ᱞᱟᱹᱜᱤᱫ ᱦᱚᱸᱞᱤᱧ ᱤᱫᱤ ᱛᱚᱨᱟᱭᱮᱫᱟ, ᱦᱮᱸ? ᱟᱨ ᱦᱟᱹᱱᱤ ᱱᱚᱛᱮ ᱨᱮ ᱢᱤᱫᱴᱮᱡ ᱩᱭᱩᱝ ᱮᱫ ᱞᱤᱧᱟ, ᱩᱱᱤ ᱡᱟᱹᱱᱩᱢ ᱡᱚᱢ ᱜᱮ ᱦᱮᱡ ᱠᱟᱱᱟ᱾ ᱩᱱᱤ ᱡᱟᱹᱱᱩᱢ ᱡᱚᱢ ᱦᱮᱡ ᱠᱟᱱᱟ᱾ ᱯᱟᱹᱴᱤᱜ ᱠᱟᱹᱱᱟᱹᱧ, ᱦᱮᱸ? ᱦᱟᱯᱮ ᱟᱡᱚᱣᱟᱭ ᱞᱟᱹᱜᱤᱫ᱾ ᱮᱢᱟᱭ ᱛᱟᱞᱟᱝ ᱢᱮ᱾ ᱵᱷᱟᱭ᱾ ᱮᱢᱟᱭ ᱛᱟᱞᱟᱝ ᱢᱮ᱾ ᱦᱟᱹᱱᱤ ᱟᱡᱚᱣᱟᱭ᱾ ᱯᱟᱹᱴᱤ ᱱᱟᱹᱧ, ᱦᱮᱸ᱾ ᱯᱟᱹᱴᱤᱭᱮᱱᱟᱢ? ᱯᱟᱹᱴᱤᱭᱮᱱᱟᱹᱧ, ᱦᱮᱸ᱾ ᱤᱥ, ᱟᱹᱰᱤ ᱢᱩᱥᱠᱤᱞ᱾ ᱯᱟᱹᱴᱤᱭᱮᱱ ᱛᱟᱹᱞᱤᱧᱟ᱾ ᱦᱟᱹᱱᱤ ᱵᱚᱞᱮ ᱟᱡᱚᱣᱟᱭ ᱛᱟᱹᱞᱤᱧᱟ᱾ ᱫᱟᱹᱲ ᱫᱟᱭ᱾ ᱫᱟᱹᱲ ᱫᱟᱭ᱾ ᱛᱚᱵᱮ ᱤᱧ ᱴᱷᱮᱱ ᱢᱮᱱᱟᱜᱼᱟ ᱯᱟᱸᱪᱴᱤ᱾ ᱦᱳᱭ᱾ ᱢᱤᱫᱴᱮᱱ ᱢᱟ ᱧᱩᱨᱦᱟᱹᱭᱮᱱ᱾ ᱛᱚᱵᱮ ᱦᱟᱞᱟᱝ ᱠᱟᱜ ᱞᱮᱜᱤᱧ᱾ ᱤᱱᱟᱹᱜ ᱥᱟᱺᱜᱤᱧ ᱠᱷᱚᱱ ᱞᱟᱝ ᱦᱮᱡ ᱠᱟᱱᱟ, ᱞᱟᱝ ᱜᱤᱰᱤᱭᱟ, ᱵᱟᱞᱟᱝ ᱜᱤᱰᱤᱭᱟ᱾ ᱱᱚᱣᱟ ᱯᱟᱸᱪᱴᱤ ᱚᱠᱚᱭ ᱠᱚᱧ ᱮᱢᱟ ᱯᱮᱭᱟ? ᱛᱤ ᱛᱩᱞ ᱯᱮ ᱢᱟ, ᱚᱱᱠᱟ᱾ ᱚᱠᱚᱭ ᱠᱚ? ᱴᱷᱤᱠ ᱜᱮᱭᱟ, ᱛᱚᱵᱮ ᱰᱤᱥᱠᱨᱤᱯᱥᱚᱱ ᱨᱮ ᱞᱤᱝᱠ ᱦᱟᱸᱜ ᱯᱮ ᱧᱟᱢᱟ ᱱᱚᱣᱟ ᱨᱮᱱᱟᱜ, ᱦᱮᱸ᱾ ᱴᱷᱤᱠ ᱜᱮᱭᱟ, ᱯᱚᱠᱮᱴ ᱨᱤᱧ ᱵᱷᱚᱨᱟᱣ ᱮᱫᱟ ᱱᱤᱛ ᱫᱚ᱾ ᱦᱟᱱᱮ ᱦᱟᱸᱰᱮ ᱜᱟᱰᱟ ᱟᱹᱛᱩᱜ ᱠᱟᱱᱟ, ᱚᱸᱰᱮ ᱱᱤᱛ ᱫᱚᱞᱤᱧ ᱪᱟᱞᱟᱜ ᱠᱟᱱᱟ᱾ ᱦᱟᱯᱮ᱾ ᱟᱹᱰᱤ ᱨᱚᱜᱚᱲ ᱜᱮ ᱧᱮᱞᱚᱜ ᱠᱟᱱᱟ, ᱟᱹᱛᱩᱜᱼᱟ ᱥᱮ ᱪᱮᱫ? ᱟᱹᱰᱤ ᱨᱮᱭᱟᱲ ᱠᱟᱱᱟ ᱥᱮ ᱪᱮᱫ ᱫᱟᱜ? ᱧᱮᱞ ᱯᱮ ᱦᱟᱱᱮ ᱟᱹᱛᱩᱜ ᱠᱟᱱᱟ᱾ ᱳ, ᱟᱹᱰᱤ ᱨᱮᱭᱟᱲ, ᱟᱹᱰᱤ ᱨᱮᱭᱟᱲ ᱫᱟᱜ ᱠᱟᱱ ᱜᱮᱭᱟ᱾ ᱫᱷᱤᱨᱤ ᱦᱚᱸ ᱟᱨ ᱞᱮᱸᱡᱮᱫ ᱜᱮᱭᱟ, ᱟᱹᱰᱤ ᱦᱩᱥᱤᱭᱟᱹᱨ ᱢᱟᱱᱮ ᱛᱟᱲᱟᱢ ᱡᱟᱹᱨᱩᱲᱟ ᱱᱚᱸᱰᱮ ᱫᱚ, ᱟᱨ ᱵᱟᱝᱠᱷᱟᱡ ᱵᱷᱤᱸᱫᱟᱹᱲᱟ᱾ ᱧᱮᱞᱮᱫ ᱠᱟᱱ ᱜᱮᱭᱟ ᱯᱮ? ᱟᱹᱰᱤ ᱨᱟᱸᱜᱟᱣ ᱟᱹᱛᱩᱜ ᱠᱟᱱᱟ ᱦᱟᱱᱮ᱾ ᱦᱟᱱᱮ ᱦᱟᱱᱛᱮ ᱫᱚ ᱨᱚᱜᱚᱲ ᱧᱚᱜ ᱜᱮᱭᱟ᱾ ᱦᱟᱱᱟ ᱟᱲᱮ ᱫᱚ ᱟᱹᱰᱤ ᱨᱚᱜᱚᱲ ᱟᱹᱛᱩᱜ ᱠᱟᱱᱟ ᱦᱟᱱᱮ᱾ ᱦᱟᱱᱮ᱾ ᱱᱚᱣᱟ ᱜᱟᱰᱟ ᱨᱮᱱᱟᱜ ᱫᱟᱜ ᱫᱚ ᱦᱟᱱᱟ ᱥᱚᱝᱠᱳᱥ ᱜᱟᱰᱟ ᱠᱷᱚᱱ ᱦᱤᱡᱩᱜ ᱠᱟᱱᱟ ᱱᱚᱱᱛᱮ ᱢᱟᱱᱮ᱾ ᱦᱟᱱᱠᱟᱛᱮ ᱢᱤᱫᱴᱮᱡ ᱜᱟᱰᱟ ᱪᱟᱞᱟᱣᱱᱟ ᱦᱟᱱᱟ ᱤᱭᱟᱹ ᱵᱮᱝᱜᱚᱞ, ᱚᱱᱟ ᱵᱮᱝᱜᱚᱞ ᱟᱲᱮ ᱟᱲᱮ ᱛᱮ, ᱟᱨ ᱱᱚᱣᱟ ᱫᱚ ᱚᱱᱟ ᱠᱷᱚᱱ ᱱᱚᱱᱛᱮ ᱧᱚᱜ ᱨᱮ ᱢᱤᱫᱴᱮᱡ, ᱢᱟᱱᱮ ᱪᱮᱫ ᱠᱚ ᱢᱮᱱᱟ, ᱵᱨᱟᱧᱪ ᱠᱟᱱᱟ, ᱚᱱᱟ ᱥᱚᱝᱠᱳᱥ ᱜᱟᱰᱟ ᱨᱮᱱᱟᱜ ᱵᱨᱟᱧᱪ ᱠᱟᱱᱟ ᱱᱚᱣᱟ ᱫᱚ᱾ ᱥᱚᱝᱠᱳᱥ ᱜᱟᱰᱟ ᱨᱮᱱᱟᱜ ᱵᱨᱟᱧᱪ ᱠᱟᱱᱟ ᱱᱚᱣᱟ ᱫᱚ᱾ ᱧᱮᱞᱮᱫ ᱠᱟᱱᱟ ᱯᱮ? ᱱᱚᱰᱮ ᱦᱮᱡ ᱠᱟᱛᱮ 1 ᱜᱷᱚᱱᱴᱟ ᱞᱮᱠᱟᱞᱤᱧ ᱛᱟᱦᱮᱸᱭᱮᱱᱟ, ᱫᱟᱬᱟ ᱵᱟᱲᱟ ᱠᱮᱫᱟᱞᱤᱧ, ᱡᱟᱹᱱᱩᱢ ᱞᱤᱧ ᱡᱚᱢ ᱠᱮᱫᱟ᱾ ᱟᱫᱚ ᱱᱤᱛ ᱫᱚᱞᱤᱧ ᱨᱩᱣᱟᱹᱲᱚᱜ ᱠᱟᱱᱟ᱾ ᱚᱸᱰᱮ ᱠᱷᱚᱱ ᱜᱚᱸᱥᱟᱭᱜᱟᱸᱣ ᱪᱟᱞᱟᱜ ᱡᱟᱹᱨᱩᱲᱟ, ᱛᱚᱵᱮ ᱜᱚᱸᱥᱟᱭᱜᱟᱸᱣ ᱪᱟᱞᱟᱜ ᱞᱟᱹᱜᱤᱫ ᱯᱨᱟᱭ 2 ᱜᱷᱚᱱᱴᱟ ᱴᱟᱭᱤᱢ ᱞᱟᱜᱟᱜᱼᱟ᱾ ᱚᱱᱟᱛᱮ ᱱᱤᱛᱚᱜ ᱛᱤᱱᱟᱹᱜ ᱴᱟᱭᱤᱢ ᱦᱩᱭᱩᱜ ᱠᱟᱱᱟ? 3:30, 4:30 ᱦᱩᱭᱩᱜ ᱠᱟᱱᱟ᱾ 4:30᱾ ᱱᱤᱛᱚᱜ 4:30 ᱵᱟᱡᱟᱜ ᱠᱟᱱᱟ᱾ ᱟᱫᱚ ᱱᱚᱸᱰᱮ ᱠᱷᱚᱱ ᱫᱚᱞᱤᱧ ᱩᱰᱩᱠᱚᱜ ᱠᱟᱱᱟ ᱟᱨ ᱱᱤᱛ ᱫᱚᱞᱤᱧ ᱪᱟᱞᱟᱜᱼᱟ᱾ ᱛᱚ ᱱᱤᱛᱚᱜ ᱫᱚᱞᱤᱧ ᱦᱮᱡ ᱛᱤᱭᱳᱜ ᱠᱮᱫᱟ ᱵᱟᱭᱤᱠ ᱴᱷᱮᱡ᱾ ᱟᱹᱞᱤᱧ ᱚᱠᱟ ᱴᱷᱮᱡ ᱵᱟᱭᱤᱠ ᱞᱤᱧ ᱫᱚᱦᱚ ᱠᱟᱜᱼᱟ, ᱚᱸᱰᱮ ᱞᱤᱧ ᱦᱮᱡ ᱛᱤᱭᱳᱜ ᱠᱮᱫᱟ᱾ ᱱᱤᱛ ᱫᱚ ᱨᱩᱣᱟᱹᱲᱚᱜᱼᱟ ᱞᱤᱧ ᱱᱚᱸᱰᱮ ᱠᱷᱚᱱ ᱫᱚ᱾ 4:30 ᱵᱟᱡᱟᱣ ᱮᱱᱟ, ᱪᱟᱞᱟᱜ ᱪᱟᱞᱟᱜ ᱛᱮᱜᱮ 2 ᱜᱷᱚᱱᱴᱟ ᱞᱟᱜᱟᱜᱼᱟ᱾ ᱛᱚᱵᱮ ᱢᱟᱱᱮ ᱜᱚᱸᱥᱟᱭᱜᱟᱸᱣ ᱛᱤᱭᱳᱜ ᱵᱟᱲᱟᱭ ᱛᱮᱜᱮ ᱟᱹᱭᱩᱵᱚᱜᱼᱟ ᱞᱤᱧ᱾ ᱛᱚ ᱟᱹᱞᱤᱧᱟᱜ ᱵᱟᱭᱤᱠ ᱱᱚᱜᱼᱚᱭ ᱦᱮᱡ ᱛᱤᱭᱳᱜ ᱠᱮᱫᱟᱞᱤᱧ᱾ ᱦᱟᱭ᱾ ᱱᱤᱛ ᱫᱚ ᱵᱟᱭᱤᱠ ᱮ ᱤᱭᱩ ᱴᱟᱨᱱ ᱛᱟᱹᱞᱤᱧᱟ ᱟᱨ ᱞᱤᱧ ᱨᱩᱣᱟᱹᱲᱟ᱾ ᱛᱚ ᱵᱟᱭᱤᱠ ᱮ ᱟᱹᱪᱩᱨᱮᱫ ᱠᱟᱱ ᱛᱟᱹᱞᱤᱧᱟ᱾ ᱱᱤᱛ ᱫᱚᱞᱤᱧ ᱪᱟᱞᱟᱜᱼᱟ᱾ ᱡᱩᱫᱤ ᱵᱷᱤᱰᱤᱭᱳ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱟᱜ ᱯᱮ, ᱠᱚᱢᱮᱱᱴ ᱯᱮ ᱟᱨ ᱥᱟᱵᱥᱠᱨᱟᱭᱤᱵ ᱯᱮ, ᱴᱷᱤᱠ ᱜᱮᱭᱟ? ᱟᱨ ᱱᱚᱝᱠᱟ ᱜᱮ ᱟᱨᱦᱚᱸ ᱥᱟᱯᱳᱨᱴ ᱞᱤᱧ ᱯᱮ, ᱛᱚ ᱟᱨᱦᱚᱸ ᱚᱱᱠᱟ ᱜᱮ ᱢᱚᱡᱽ ᱢᱚᱡᱽ ᱵᱷᱤᱰᱤᱭᱳ ᱞᱤᱧ ᱟᱯᱞᱳᱰ ᱫᱟᱲᱮᱭᱟᱜᱼᱟ, ᱟᱹᱜᱩ ᱫᱟᱲᱮ ᱯᱮᱭᱟ ᱟᱨ ᱞᱤᱧ ᱧᱮᱞ ᱦᱚᱪᱚ ᱫᱟᱲᱮ ᱯᱮᱭᱟ, ᱴᱷᱤᱠ ᱜᱮᱭᱟ? ᱢᱟ ᱛᱚᱵᱮ, ᱴᱟᱴᱟ, ᱵᱟᱭ ᱵᱟᱭ᱾ ᱵᱟᱭ ᱵᱟᱭ᱾